ᱜᱟᱛᱮ ᱠᱚ, ᱟᱞᱮ ᱴᱷᱮᱱ ᱨᱮᱱ ᱢᱤᱫᱴᱮᱱ ᱦᱚᱲᱮ ᱢᱮᱱᱮᱜᱼᱟ ᱡᱮ ᱥᱤᱵᱩ ᱥᱚᱨᱮᱱ ᱫᱚ ᱵᱟᱭ ᱜᱩᱡᱩᱜ ᱠᱟᱱ ᱫᱚᱭᱟ, ᱩᱱᱟᱹᱜ ᱦᱟᱲᱟᱢ ᱠᱟᱛᱮ ᱮ ᱵᱤᱞᱤ ᱪᱟᱵᱟᱭᱮᱱ ᱨᱮᱦᱚᱸ ᱥᱤᱵᱩ ᱥᱚᱨᱮᱱ ᱫᱚ ᱵᱟᱭ ᱜᱩᱡᱩᱜ ᱠᱟᱱ ᱫᱚᱭᱟ, ᱱᱤᱦᱟᱹᱛ ᱜᱮ ᱱᱩᱭ ᱨᱮᱱ ᱫᱚ ᱵᱚᱸᱜᱟ ᱢᱮᱱᱟᱭ ᱛᱟᱭᱟ, ᱟᱨ ᱵᱟᱝᱠᱷᱟᱱ ᱫᱚ ᱩᱱᱟᱹᱜ ᱵᱚᱪᱷᱚᱨ ᱫᱚ ᱩᱱᱤ ᱫᱚ ᱵᱟᱭ ᱵᱟᱧᱪᱟᱣ ᱠᱚᱜᱼᱟ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱚᱱᱟ ᱜᱮᱵᱚᱱ ᱜᱟᱞᱢᱟᱨᱟᱣᱟ ᱡᱮ ᱥᱟᱹᱨᱤ ᱥᱮ ᱥᱤᱵᱩ ᱥᱚᱨᱮᱱ ᱨᱮᱱ ᱫᱚ ᱵᱚᱸᱜᱟ ᱢᱮᱱᱟᱭ ᱛᱟᱭᱟ, ᱚᱱᱟ ᱠᱷᱟᱹᱛᱤᱨ ᱜᱮ ᱩᱱᱟᱹᱜ ᱵᱚᱪᱷᱚᱨᱮ ᱵᱟᱧᱪᱟᱣ ᱮᱱᱟ ᱟᱨ ᱱᱤᱛᱚᱜ ᱦᱟᱲᱟᱢ ᱠᱟᱛᱮ ᱵᱤᱞᱤ ᱪᱟᱵᱟᱜ ᱠᱟᱱ ᱨᱮᱦᱚᱸ ᱵᱟᱭ ᱜᱩᱡᱩᱜ ᱠᱟᱱᱟ, ᱥᱮ ᱪᱮᱫ ᱠᱟᱱᱟ? ᱛᱚᱵᱮ ᱱᱚᱣᱟ ᱵᱷᱤᱰᱤᱭᱳ ᱨᱮ ᱯᱩᱨᱟᱹ ᱛᱟᱦᱮᱱ ᱛᱟᱵᱚᱱ ᱯᱮ, ᱛᱚᱵᱮ ᱜᱮ ᱠᱟᱛᱷᱟ ᱯᱮ ᱵᱟᱰᱟᱭ ᱧᱟᱢ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱥᱟᱹᱨᱤᱜᱮ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ ᱠᱟᱱᱟᱭ, ᱡᱚᱛᱚ ᱦᱚᱲ ᱯᱮ ᱵᱟᱰᱟᱭ ᱤᱫᱤ ᱠᱟᱱ ᱜᱮᱭᱟ, ᱱᱚᱣᱟ ᱡᱷᱟᱲᱠᱷᱚᱸᱰ ᱯᱚᱱᱚᱛ ᱠᱷᱚᱱ ᱦᱚᱸ ᱵᱟᱦᱨᱮ ᱨᱮᱱ ᱦᱚᱸᱠᱚ ᱵᱟᱰᱟᱭ ᱤᱫᱤ ᱠᱟᱱ ᱜᱮᱭᱟ᱾ ᱟᱨ ᱜᱚᱴᱟ ᱵᱷᱟᱨᱚᱛ ᱫᱤᱥᱚᱢ ᱫᱚ ᱪᱮᱫ, ᱵᱷᱟᱨᱚᱛ ᱫᱤᱥᱚᱢ ᱠᱷᱚᱱ ᱵᱟᱦᱨᱮ ᱫᱤᱥᱚᱢ ᱨᱮᱱ ᱦᱚᱸ, ᱵᱟᱝᱞᱟᱫᱮᱥ, ᱟᱨᱦᱚᱸ ᱥᱮ ᱤᱝᱞᱮᱱᱰ ᱠᱚᱨᱮ ᱦᱚᱸᱠᱚ ᱵᱟᱰᱟᱭ ᱤᱫᱤ ᱠᱟᱱ ᱜᱮᱭᱟ ᱡᱮ ᱱᱩᱭ ᱫᱚ ᱟᱹᱫᱤᱵᱟᱹᱥᱤ ᱨᱮᱱ ᱢᱟᱨᱟᱝ ᱞᱤᱰᱟᱨ ᱠᱟᱱᱟᱭ᱾ ᱢᱮᱱᱠᱷᱟᱱ ᱱᱩᱭ ᱩᱱᱟᱹᱜ ᱫᱤᱱᱮ ᱦᱩᱭᱮᱱ ᱨᱮᱦᱚᱸ, ᱟᱹᱰᱤ ᱫᱤᱱ ᱦᱩᱭᱩᱜ ᱠᱟᱱᱟ, ᱟᱹᱰᱤ ᱵᱚᱪᱷᱚᱨᱮ ᱦᱩᱭᱩᱜ ᱠᱟᱱᱟ, ᱮᱱᱠᱟ ᱢᱟ ᱦᱟᱸᱜ ᱢᱮᱱᱮᱫᱼᱟ ᱠᱚ ᱡᱮ 81 ᱵᱚᱪᱷᱚᱨ ᱱᱤᱛᱮ ᱦᱩᱭᱩᱜ ᱠᱟᱱᱟᱭ, ᱡᱟᱦᱟᱸ ᱟᱭᱟᱜ ᱠᱚ ᱢᱮᱱᱮᱫᱼᱟ ᱠᱚ, ᱥᱟᱨᱴᱤᱯᱷᱟᱭᱤᱰ ᱠᱚ ᱡᱮ 81 ᱵᱚᱪᱷᱚᱨᱮ ᱦᱩᱭᱩᱜ ᱠᱟᱱᱟ᱾ ᱢᱮᱱᱠᱷᱟᱱ ᱤᱧ ᱱᱚᱣᱟᱧ ᱢᱮᱱ ᱦᱚᱪᱚᱭᱮᱫ ᱛᱟᱵᱚᱱᱟ ᱡᱮ 81 ᱵᱚᱪᱷᱚᱨ ᱠᱷᱚᱱ ᱦᱚᱸ ᱵᱟᱹᱲᱛᱤ ᱩᱱᱤ ᱦᱩᱭᱩᱜ ᱠᱟᱱᱟ, ᱦᱩᱭ ᱫᱟᱲᱮᱭᱟᱜᱼᱟ ᱩᱱᱤ 100 ᱵᱚᱪᱷᱚᱨᱮ ᱛᱤᱭᱟᱹᱜ ᱮᱜᱼᱟ, ᱥᱮᱴᱮᱨᱮᱜᱼᱟᱭ᱾ ᱢᱮᱱᱠᱷᱟᱱ ᱥᱮᱫᱟᱭ ᱫᱚ ᱚᱱᱠᱟ ᱟᱠᱚᱣᱟᱜ ᱰᱮᱴ ᱚᱯᱷ ᱵᱟᱨᱛᱷ ᱵᱟᱠᱚ ᱚᱞᱮᱫ ᱛᱟᱠᱚ ᱛᱟᱦᱮᱱᱟ, ᱚᱱᱟᱛᱮ ᱩᱱᱠᱩ ᱫᱚ ᱟᱱᱫᱟᱡᱽ ᱛᱮᱜᱮ ᱠᱚ ᱫᱚᱦᱚᱭᱮᱫ ᱛᱟᱦᱮᱱᱟ ᱱᱤᱱᱟᱹᱜ ᱵᱚᱪᱷᱚᱨᱤᱧ ᱦᱩᱭ ᱫᱟᱲᱮᱭᱟᱜᱼᱟ᱾ ᱛᱚ ᱚᱱᱟᱛᱮ ᱚᱱᱟ ᱫᱚ ᱠᱞᱤᱭᱟᱨ ᱫᱚ ᱵᱟᱹᱱᱩᱜᱼᱟ ᱡᱮ ᱩᱱᱤ ᱫᱚ 81 ᱵᱚᱪᱷᱚᱨ ᱜᱮ ᱦᱩᱭᱩᱜ ᱠᱟᱱᱟ, ᱟᱹᱰᱤ ᱟᱹᱰᱤ ᱵᱚᱪᱷᱚᱨ ᱦᱩᱭᱩᱜ ᱠᱟᱱᱟ᱾ ᱟᱨ ᱚᱱᱟ ᱨᱮᱦᱚᱸ ᱩᱱᱤ ᱟᱨᱦᱚᱸ ᱛᱟᱞᱟᱨᱮ ᱩᱱᱤ ᱵᱤᱢᱟᱨ ᱞᱮᱱᱟᱭ, ᱩᱱᱤᱭᱟᱜ ᱦᱟᱨᱴ ᱥᱟᱨᱡᱟᱨᱤ ᱦᱩᱭ ᱠᱟᱱᱟ᱾ ᱛᱚᱵᱮ ᱮᱱᱛᱮ ᱨᱮᱦᱚᱸ ᱢᱟᱱᱮ ᱟᱹᱰᱤᱜᱟᱱ ᱦᱚᱲ ᱱᱚᱣᱟ ᱠᱚ ᱢᱮᱱᱮᱫᱼᱟ ᱠᱚ ᱡᱮ ᱩᱱᱟᱹᱜ ᱵᱚᱪᱷᱚᱨᱮ ᱦᱩᱭᱮᱱ ᱨᱮᱦᱚᱸ, ᱩᱱᱟᱹᱜ ᱥᱟᱞᱮ ᱦᱩᱭᱮᱱ ᱨᱮᱦᱚᱸ ᱩᱱᱤ ᱵᱟᱭ ᱜᱩᱡᱩᱜ ᱠᱟᱱᱟ᱾ ᱟᱹᱰᱤ ᱥᱟᱞ ᱠᱷᱚᱱ ᱦᱚᱲ ᱠᱚ ᱢᱮᱱᱮᱫᱼᱟ ᱠᱚ ᱡᱮ ᱮᱱᱠᱟ ᱜᱮᱞᱮ ᱧᱮᱞᱮ ᱠᱟᱱᱟ, ᱮᱱᱠᱟ ᱜᱮᱞᱮ ᱧᱮᱞᱮ ᱠᱟᱱᱟ, ᱟᱹᱰᱤ ᱥᱟᱞ ᱨᱮ ᱦᱟᱲᱟᱢ ᱟᱠᱟᱱᱟ, ᱢᱮᱱᱠᱷᱟᱱ ᱱᱤᱛ ᱫᱷᱟᱹᱵᱤᱡ ᱩᱱᱤ ᱮᱱᱠᱟ ᱜᱮ ᱢᱮᱱᱟᱭᱟ, ᱦᱟᱲᱟᱢ ᱵᱤᱞᱤᱜ ᱠᱟᱱ ᱨᱮᱦᱚᱸᱭ ᱢᱮᱱᱠᱷᱟᱱ ᱵᱟᱭ ᱜᱩᱡᱩᱜ ᱠᱟᱱᱟ᱾ ᱛᱚ ᱩᱱᱤ ᱨᱮᱱ ᱫᱚ ᱡᱟᱹᱨᱩᱲ ᱵᱚᱸᱜᱟ ᱢᱮᱱᱟᱭᱟ᱾ ᱛᱚᱵᱮ ᱤᱧ ᱢᱤᱫᱴᱮᱱ ᱠᱟᱛᱷᱟ ᱞᱮᱜᱟᱭ ᱛᱟᱵᱚᱱᱟᱹᱧ, ᱛᱚ ᱛᱤᱱᱟᱹᱜ ᱯᱮ ᱯᱟᱹᱛᱭᱟᱹᱣ ᱛᱤᱧᱟᱹ ᱵᱟᱯᱮ ᱯᱟᱹᱛᱭᱟᱹᱣ ᱛᱤᱧᱟᱹ ᱚᱱᱟ ᱫᱚ ᱟᱯᱮ ᱪᱮᱛᱟᱱ ᱨᱮ ᱢᱮᱱᱟᱜᱼᱟ, ᱟᱯᱮ ᱴᱷᱮᱱ ᱢᱮᱱᱟᱜᱼᱟ᱾ ᱛᱚ ᱱᱚᱣᱟ ᱠᱟᱛᱷᱟ ᱫᱚ ᱟᱸᱡᱚᱢ ᱞᱮᱜᱟᱭ ᱯᱮ ᱠᱟᱹᱡ᱾ ᱛᱚ ᱦᱚᱲ ᱱᱚᱣᱟ ᱠᱟᱛᱷᱟ ᱠᱚᱠᱚ ᱢᱮᱱᱮᱫ ᱜᱮᱭᱟ ᱡᱮ ᱩᱱᱤ ᱨᱮᱱ ᱵᱚᱸᱜᱟ ᱢᱮᱱᱟᱭᱟ, ᱚᱱᱟ ᱠᱷᱟᱹᱛᱤᱨ ᱛᱮ ᱩᱱᱤ ᱵᱟᱭ ᱜᱩᱡᱩᱜ ᱠᱟᱱᱟ᱾ ᱢᱮᱱᱠᱷᱟᱱ ᱩᱱᱤ ᱟᱭᱟᱜ ᱡᱤᱵᱚᱱ ᱨᱮ ᱪᱮᱫ ᱮ ᱪᱤᱠᱟᱹᱭᱮᱫᱼᱟ ᱵᱟᱭ ᱪᱤᱠᱟᱹᱭᱮᱫᱼᱟ, ᱪᱮᱫ ᱞᱮᱠᱟ ᱢᱮᱱᱟᱭᱟ ᱵᱟᱝ ᱢᱮᱱᱟᱭᱟ, ᱪᱮᱫ ᱠᱚ ᱡᱚᱢ ᱧᱩᱭᱮᱫᱼᱟ ᱵᱟᱝ ᱡᱚᱢ ᱧᱩᱭᱮᱫᱼᱟ, ᱚᱱᱟ ᱵᱟᱵᱚᱫ ᱛᱮᱫᱚ ᱚᱠᱚᱭ ᱦᱚᱸ ᱵᱟᱠᱚ ᱦᱩᱫᱤᱥᱮᱜᱼᱟ᱾ ᱢᱮᱱᱠᱷᱟᱱ ᱤᱧ ᱡᱚᱠᱷᱚᱱᱤᱧ ᱵᱟᱰᱟᱭ ᱠᱮᱜᱼᱟ ᱥᱤᱵᱩ ᱥᱚᱨᱮᱱ ᱵᱟᱵᱚᱫ ᱛᱮ, ᱛᱚ ᱤᱧ ᱱᱚᱣᱟᱧ ᱵᱩᱡᱷᱟᱹᱣ ᱠᱮᱜᱼᱟ ᱡᱮ ᱥᱤᱵᱩ ᱥᱚᱨᱮᱱ ᱫᱚ ᱦᱟᱸᱜ ᱡᱤᱞ ᱠᱚ ᱵᱟᱭ ᱡᱚᱢᱟ᱾ ᱢᱟᱲᱟᱝ ᱫᱚ ᱯᱟᱥᱮᱡ ᱡᱚᱢᱮᱫ ᱛᱟᱦᱮᱱ ᱜᱮᱭᱟ, ᱢᱮᱱᱠᱷᱟᱱ ᱱᱮᱛᱟᱨ ᱫᱚ ᱵᱟᱭ ᱡᱚᱢᱮᱫ ᱛᱟᱦᱮᱱᱟ, ᱵᱟᱭ ᱡᱚᱢᱮᱜᱼᱟ᱾ ᱟᱨ ᱡᱟᱦᱟᱸᱭ ᱡᱤᱞ ᱠᱚ ᱦᱟᱸᱜ ᱵᱟᱭ ᱡᱚᱢᱟ, ᱡᱟᱦᱟᱸᱭ ᱥᱟᱠᱟᱦᱟᱨᱤ ᱜᱮᱭᱟᱭ, ᱩᱱᱤᱭᱟᱜ ᱦᱚᱲᱢᱚ ᱫᱚ ᱱᱤᱯᱷᱩᱴ ᱧᱚᱜ ᱜᱮ ᱛᱟᱦᱮᱱᱟ᱾ ᱟᱨ ᱫᱚᱥᱟᱨ ᱠᱟᱛᱷᱟ ᱱᱚᱣᱟ ᱡᱮ ᱡᱟᱦᱟᱸᱭ ᱦᱟᱺᱰᱤ ᱯᱟᱹᱨᱣᱟᱹ ᱵᱟᱭ ᱧᱩᱭᱟ, ᱩᱱᱤᱭᱟᱜ ᱦᱚᱲᱢᱚ ᱦᱚᱸ ᱱᱤᱯᱷᱩᱴ ᱜᱮ ᱛᱟᱦᱮᱱᱟ᱾ ᱟᱨ ᱥᱤᱵᱩ ᱥᱚᱨᱮᱱ ᱫᱚ ᱟᱹᱰᱤ ᱥᱮᱫᱟᱭ ᱠᱷᱚᱱ ᱜᱮ ᱦᱟᱺᱰᱤ ᱯᱟᱹᱨᱣᱟᱹ ᱫᱚ ᱵᱟᱭ ᱧᱩᱭᱟ᱾ ᱩᱱᱤ ᱢᱟ ᱦᱟᱺᱰᱤ ᱯᱟᱹᱨᱣᱟᱹ ᱧᱩ ᱠᱷᱟᱹᱛᱤᱨ ᱛᱮ ᱟᱵᱚ ᱥᱟᱱᱛᱟᱞ ᱥᱚᱢᱟᱡᱽ ᱨᱮᱱ ᱦᱚᱲᱮ ᱫᱟᱞᱮᱫ ᱠᱚ ᱛᱟᱦᱮᱱᱟᱭ, ᱵᱟᱨᱚᱱᱮᱫ ᱠᱚ ᱛᱟᱦᱮᱱᱟᱭ᱾ ᱩᱱ ᱡᱚᱦᱚᱜ ᱡᱚᱠᱷᱚᱱ ᱩᱱᱤ ᱡᱩᱣᱟᱹᱱ ᱜᱮ ᱛᱟᱦᱮᱸ ᱠᱟᱱᱟ, ᱩᱱ ᱡᱚᱦᱚᱜ ᱟᱹᱛᱩ ᱟᱹᱛᱩ ᱦᱤᱡᱩᱜ ᱠᱟᱱ ᱛᱟᱦᱮᱱᱟ ᱟᱨ ᱡᱟᱦᱟᱸᱭ ᱜᱮᱠᱚ ᱞᱟᱹᱭᱟᱭ ᱠᱟᱱ ᱛᱟᱦᱮᱱᱟ ᱱᱩᱭ ᱯᱟᱹᱨᱣᱟᱹᱭ ᱧᱩᱭᱮᱫᱼᱟ ᱥᱮ ᱦᱟᱺᱰᱤ ᱧᱩᱭᱮᱫᱼᱟ, ᱛᱚ ᱩᱱᱤ ᱫᱚ ᱢᱤᱴᱤᱝ ᱛᱟᱞᱟᱨᱮ ᱩᱱᱤ ᱠᱚ ᱥᱟᱥᱚᱱ ᱤᱫᱤ ᱠᱟᱱ ᱛᱟᱦᱮᱸᱫ, ᱡᱟᱦᱟᱱᱟᱜ ᱥᱟᱹᱡᱟᱹᱭ ᱠᱚ ᱮᱢᱟᱭ ᱠᱟᱱ ᱛᱟᱦᱮᱱᱟ᱾ ᱟᱨ ᱱᱚᱝᱠᱟ ᱤᱧ ᱜᱚᱜᱚ ᱛᱟᱠᱚ ᱠᱚ ᱞᱟᱹᱭᱟ, ᱥᱮ ᱱᱤᱛᱚᱜ ᱡᱟᱦᱟᱸᱭ ᱢᱮᱱᱟᱜ ᱠᱚᱣᱟ ᱦᱟᱲᱟᱢ ᱵᱩᱲᱦᱤ ᱦᱚᱲ, ᱩᱱᱠᱩ ᱠᱚ ᱞᱟᱹᱭᱟ ᱡᱮ ᱥᱤᱵᱩ ᱥᱚᱨᱮᱱ ᱡᱚᱠᱷᱚᱱ ᱜᱮ ᱦᱤᱡᱩᱜ ᱠᱚ ᱵᱟᱰᱟᱭᱮᱫ ᱛᱟᱦᱮᱱᱟ ᱟᱹᱛᱩ ᱦᱚᱲ, ᱡᱟᱦᱟᱸ ᱦᱟᱺᱰᱤ ᱯᱟᱹᱨᱣᱟᱹ ᱛᱟᱦᱮᱱ ᱠᱟᱱ ᱛᱟᱦᱮᱱᱟ, ᱚᱱᱟ ᱠᱚ ᱫᱚᱦᱚ ᱠᱟᱜ ᱠᱟᱱ ᱛᱟᱦᱮᱱᱟ, ᱚᱱᱟ ᱵᱟᱲᱜᱮ ᱞᱟᱛᱟᱨ ᱥᱮᱫ ᱠᱚ ᱩᱠᱩ ᱦᱚᱴᱚ ᱠᱟᱜ ᱠᱟᱱ ᱛᱟᱦᱮᱱᱟ, ᱟᱨ ᱵᱟᱠᱷᱟᱡ ᱥᱚᱰᱚᱜ ᱨᱮᱠᱚ ᱜᱤᱰᱤ ᱦᱚᱴᱚ ᱠᱟᱜ ᱠᱟᱱ ᱛᱟᱦᱮᱱᱟ᱾ ᱩᱱᱟᱹᱜ ᱵᱚᱛᱚᱨ ᱛᱟᱦᱮᱸ ᱠᱟᱱᱟ᱾ ᱢᱟᱱᱮ ᱩᱱᱤ ᱫᱚ ᱦᱟᱺᱰᱤ ᱯᱟᱹᱨᱣᱟᱹ ᱨᱮᱱ ᱯᱩᱨᱟᱹ ᱵᱤᱨᱳᱫᱷᱤ ᱠᱟᱱᱟᱭ᱾ ᱦᱟᱺᱰᱤ ᱯᱟᱹᱨᱣᱟᱹ ᱫᱚ ᱩᱱᱤ ᱫᱚ ᱵᱟᱭ ᱡᱚᱴᱮᱫ ᱛᱟᱦᱮᱱᱟ, ᱦᱟᱺᱰᱤ ᱯᱟᱹᱨᱣᱟᱹ ᱫᱚ ᱵᱟᱭ ᱧᱩᱭ ᱛᱟᱦᱮᱱᱟ᱾ ᱛᱚᱵᱮ ᱤᱧ ᱱᱚᱝᱠᱟᱧ ᱵᱩᱡᱷᱟᱹᱣᱮᱫᱼᱟ, ᱢᱚᱱᱮᱨᱮᱧ ᱵᱩᱡᱷᱟᱹᱣᱮᱫᱼᱟ ᱡᱮ ᱥᱤᱵᱩ ᱥᱚᱨᱮᱱ ᱫᱚ ᱡᱟᱹᱱᱤᱡ ᱦᱟᱺᱰᱤ ᱯᱟᱹᱨᱣᱟᱹ ᱵᱟᱭ ᱧᱩᱭ ᱠᱷᱟᱹᱛᱤᱨ ᱛᱮᱜᱮ ᱱᱤᱛ ᱦᱟᱹᱵᱤᱡ ᱢᱮᱱᱟᱭᱟ, ᱱᱤᱛ ᱦᱟᱹᱵᱤᱡ ᱠᱮᱴᱮᱡ ᱜᱮ ᱢᱮᱱᱟᱭᱟ᱾ ᱠᱮᱴᱮᱡ ᱫᱚ ᱵᱟᱹᱱᱩᱭᱟ, ᱱᱤᱛ ᱫᱚ ᱦᱟᱲᱟᱢ ᱮᱱᱟᱭ, ᱢᱮᱱᱠᱷᱟᱱ ᱠᱮᱴᱮᱡ ᱜᱮᱵᱚᱱ ᱢᱮᱱ ᱠᱮᱭᱟ᱾ ᱱᱤᱛ ᱦᱟᱹᱵᱤᱡ ᱩᱱᱤ ᱢᱟᱱᱮ ᱵᱟᱧᱪᱟᱣ ᱚᱵᱚᱥᱛᱷᱟ ᱨᱮᱜᱮ ᱢᱮᱱᱟᱭᱟ᱾ ᱟᱨ ᱱᱤᱛᱚᱜ ᱦᱚᱸ ᱵᱩᱡᱷᱟᱹᱜ ᱠᱟᱱᱟ ᱡᱮ ᱟᱹᱰᱤ ᱥᱟᱞᱮ ᱵᱟᱧᱪᱟᱜᱼᱟ, 5-10 ᱥᱟᱞ ᱫᱚ ᱩᱱᱤ ᱛᱟᱦᱮᱱ ᱜᱮᱭᱟᱭ᱾ ᱛᱚ ᱱᱚᱜᱼᱚ ᱱᱤᱭᱟᱹ ᱠᱟᱱᱟ ᱟᱥᱚᱞ ᱫᱚ, ᱡᱮ ᱥᱤᱵᱩ ᱥᱚᱨᱮᱱ ᱩᱱᱤ ᱵᱟᱧᱪᱟᱣ ᱜᱮ ᱢᱮᱱᱟᱭᱟ ᱟᱨ ᱱᱤᱛ ᱫᱷᱟᱹᱵᱤᱡ ᱦᱟᱲᱟᱢᱚᱜ ᱠᱟᱱ ᱨᱮᱦᱚᱸ ᱵᱟᱭ ᱜᱩᱡᱩᱜ ᱠᱟᱱᱟ᱾ ᱛᱚ ᱱᱩᱜᱼᱩ ᱱᱩᱭ ᱠᱟᱱᱟᱭ ᱵᱚᱸᱜᱟ ᱫᱚ, ᱵᱚᱸᱜᱟ ᱫᱚ ᱦᱟᱺᱰᱤ ᱯᱟᱹᱨᱣᱟᱹ ᱠᱟᱱᱟᱭ᱾ ᱡᱟᱦᱟᱸᱭ ᱦᱟᱺᱰᱤ ᱯᱟᱹᱨᱣᱟᱹ ᱟᱹᱰᱤ ᱡᱟᱹᱥᱛᱤ ᱧᱩ ᱠᱮᱜᱼᱟᱭ, ᱛᱚ ᱩᱱᱤ ᱨᱮᱱ ᱵᱚᱸᱜᱟ ᱫᱚ ᱩᱱᱤ ᱜᱮ, ᱩᱱᱤ ᱵᱚᱸᱜᱟ ᱜᱮ ᱤᱫᱤᱭᱮᱫᱮ ᱠᱟᱱᱟᱭ᱾ ᱟᱨ ᱡᱟᱦᱟᱸᱭ ᱦᱟᱺᱰᱤ ᱯᱟᱹᱨᱣᱟᱹ ᱡᱩᱫᱤ ᱵᱟᱭ ᱧᱩᱭᱮᱜᱼᱟᱭ, ᱩᱱᱤ ᱡᱩᱫᱤ ᱡᱚᱢ ᱧᱩ ᱨᱮ ᱫᱷᱮᱭᱟᱱᱮ ᱮᱢᱮᱜᱼᱟ, ᱥᱚᱢᱚᱭ ᱨᱮ ᱡᱚᱢᱮᱜᱼᱟᱭ, ᱟᱨ ᱥᱚᱢᱚᱭ ᱨᱮ ᱟᱭᱟᱜ ᱦᱚᱲᱢᱚᱭ ᱯᱨᱮᱠᱴᱤᱥᱮᱜᱼᱟᱭ, ᱩᱱᱤ ᱠᱷᱟᱴᱟᱣᱮᱜᱼᱟᱭ, ᱡᱟᱦᱟᱸ ᱫᱚᱨᱠᱟᱨᱚᱜ ᱠᱟᱱᱟ ᱦᱚᱲᱢᱚ ᱨᱮ ᱚᱱᱟᱭ ᱮᱢᱮᱜᱼᱟᱭ, ᱛᱚ ᱩᱱᱤ ᱱᱤᱯᱷᱩᱴ ᱜᱮ ᱛᱟᱦᱮᱱᱟ᱾ ᱛᱚ ᱱᱚᱜᱼᱚ ᱱᱤᱭᱟᱹ ᱠᱟᱱᱟ ᱥᱤᱵᱩ ᱥᱚᱨᱮᱱᱟᱜ ᱫᱚ, ᱤᱧ ᱵᱩᱡᱷᱟᱹᱣᱮᱜᱼᱟ ᱡᱮ ᱥᱤᱵᱩ ᱥᱚᱨᱮᱱᱟᱜ ᱟᱥᱚᱞ ᱠᱟᱛᱷᱟ ᱫᱚ ᱱᱚᱣᱟ ᱠᱟᱱᱟ᱾ ᱱᱚᱣᱟ ᱠᱷᱟᱹᱛᱤᱨ ᱛᱮ ᱩᱱᱤ ᱩᱱᱟᱹᱜ ᱵᱚᱪᱷᱚᱨᱮ ᱵᱟᱧᱪᱟᱣ ᱟᱠᱟᱱᱟ, ᱩᱱᱤ ᱯᱟᱞᱚᱱ ᱨᱮ ᱢᱮᱱᱟᱭᱟ, ᱩᱱᱤ ᱦᱟᱺᱰᱤ ᱯᱟᱹᱨᱣᱟᱹ ᱵᱟᱭ ᱧᱩᱭᱟ, ᱩᱱᱤ ᱡᱚᱢ ᱧᱩᱭᱟᱭ ᱵᱮᱥ᱾ ᱛᱚ ᱱᱚᱣᱟ ᱠᱚᱛᱮ ᱩᱱᱤ ᱵᱮᱥ ᱨᱮ ᱢᱮᱱᱟᱭᱟ᱾ ᱟᱨ ᱚᱱᱟ ᱛᱟᱭᱚᱢ ᱫᱚᱥᱟᱨ ᱠᱟᱛᱷᱟ ᱫᱚ ᱱᱚᱣᱟ ᱡᱮ ᱩᱱᱤ ᱨᱟᱡᱽᱱᱤᱛᱤᱠ ᱯᱷᱤᱞᱰ ᱨᱮ ᱩᱱᱤ ᱥᱟᱠᱥᱮᱥ ᱠᱮᱜᱼᱟ, ᱵᱟᱹᱭ ᱵᱟᱹᱭ ᱛᱮ ᱪᱮᱛᱟᱱ ᱥᱮᱫ ᱮ ᱪᱟᱞᱟᱣ ᱤᱫᱤᱭᱮᱱᱟ᱾ ᱟᱨ ᱚᱱᱟ ᱛᱮᱦᱚᱸ ᱩᱱᱤᱭᱟᱜ ᱵᱷᱟᱵᱽᱱᱟ ᱪᱤᱱᱛᱟᱹ ᱵᱟᱹᱱᱩᱜᱼᱟ, ᱚᱱᱟ ᱤᱭᱟᱹ ᱛᱮᱜᱮ ᱩᱱᱤ ᱩᱱᱟᱹᱜ ᱵᱚᱪᱷᱚᱨᱮ ᱵᱟᱧᱪᱟᱜ ᱠᱟᱱᱟ᱾ ᱟᱨᱮ ᱵᱟᱧᱪᱟᱣ ᱞᱮᱱᱠᱷᱟᱱ ᱜᱮ ᱟᱵᱚ ᱞᱟᱹᱜᱤᱫ ᱵᱮᱥ ᱦᱩᱭᱩᱜᱼᱟ, ᱪᱮᱫᱟᱜ ᱥᱮ ᱥᱤᱵᱩ ᱥᱚᱨᱮᱱ ᱟᱵᱚ ᱵᱚᱸᱜᱟ ᱞᱮᱠᱟ ᱵᱚᱱ ᱢᱟᱱᱟᱣᱮ ᱛᱟᱦᱮᱱᱟ᱾ ᱟᱨ ᱥᱤᱵᱩ ᱥᱚᱨᱮᱱ ᱟᱜ ᱧᱩᱛᱩᱢ ᱧᱩᱢ ᱞᱮᱠᱷᱟᱡ ᱜᱮ ᱟᱵᱚ ᱢᱚᱱᱮᱨᱮ ᱵᱷᱚᱨᱥᱟ ᱵᱚᱱ ᱵᱩᱡᱟ ᱡᱮ ᱩᱱᱤ ᱫᱚ ᱟᱵᱚᱨᱮᱱ ᱠᱟᱱᱟ, ᱟᱵᱚᱭ ᱵᱟᱧᱪᱟᱣ ᱵᱚᱱᱟ᱾ ᱛᱚ ᱚᱱᱟ ᱤᱭᱟᱹᱛᱮ ᱩᱱᱤ ᱛᱟᱦᱮᱸ ᱞᱮᱱᱠᱷᱟᱱ ᱜᱮ ᱱᱟᱯᱟᱭ ᱦᱩᱭᱩᱜᱼᱟ᱾ ᱟᱨ ᱟᱵᱚ ᱱᱚᱝᱠᱟ ᱜᱮ ᱟᱥᱤᱨᱵᱟᱫᱽ ᱮ ᱮᱢ ᱤᱫᱤᱭᱟᱵᱚᱱ ᱢᱟ, ᱱᱚᱣᱟ ᱜᱮ ᱤᱧ ᱠᱷᱚᱡᱚᱜᱼᱟ᱾ ᱛᱚ ᱴᱷᱤᱠ ᱜᱮᱭᱟ, ᱱᱤᱭᱟᱹ ᱜᱮ ᱵᱷᱤᱰᱤᱭᱳ ᱨᱮ ᱛᱟᱦᱮᱸ ᱠᱟᱱᱟ ᱡᱮ ᱡᱟᱦᱟᱸ ᱦᱚᱲ ᱠᱚ ᱦᱩᱫᱤᱥᱮᱜᱼᱟ ᱡᱮ ᱥᱤᱵᱩ ᱥᱚᱨᱮᱱ ᱨᱮᱱ ᱫᱚ ᱵᱚᱸᱜᱟ ᱢᱮᱱᱟᱭ ᱛᱟᱭᱟ, ᱚᱱᱟ ᱤᱭᱟᱹᱛᱮ ᱩᱱᱟᱹᱜ ᱵᱚᱪᱷᱚᱨᱮ ᱵᱟᱧᱪᱟᱣ ᱠᱟᱱᱟ᱾ ᱛᱚ ᱦᱩᱭ ᱫᱟᱲᱮᱭᱟᱜᱼᱟ ᱵᱚᱸᱜᱟ ᱢᱮᱱᱟᱭ ᱛᱟᱭᱟ ᱥᱮ ᱵᱟᱹᱱᱩᱭ ᱛᱟᱭᱟ, ᱢᱮᱱᱠᱷᱟᱱ ᱟᱥᱚᱞ ᱵᱚᱸᱜᱟ ᱫᱚ ᱱᱚᱰᱮ ᱢᱮᱱᱟᱭᱟ ᱡᱮ ᱩᱱᱤ ᱦᱟᱺᱰᱤ ᱯᱟᱹᱨᱣᱟᱹ ᱵᱟᱭ ᱧᱩᱭᱟ ᱟᱨ ᱡᱚᱢ ᱧᱩ ᱨᱮ ᱫᱷᱮᱭᱟᱱᱮ ᱮᱢᱟ᱾ ᱛᱚᱵᱮ ᱴᱷᱤᱠ ᱜᱮᱭᱟ, ᱱᱚᱣᱟ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱡᱩᱫᱤ ᱟᱯᱮᱭᱟᱜ ᱢᱚᱱᱮ ᱨᱮ ᱡᱟᱦᱟᱱᱟᱜ ᱜᱩᱨᱞᱟᱹᱣ ᱵᱟᱲᱟᱭ ᱠᱟᱱᱟ ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱡᱚᱦᱟᱨ᱾